ᱱᱤᱡᱮᱨᱟᱜ ᱫᱷᱚᱨᱚᱢ ᱠᱷᱚᱱ ᱫᱷᱚᱨᱚᱢ ᱫᱚ ᱵᱟᱝ, ᱱᱤᱡᱮᱨᱟᱜ ᱥᱟᱶᱛᱟ ᱠᱷᱚᱱ ᱥᱟᱶᱛᱟ ᱫᱚ ᱵᱟᱝ, ᱱᱚᱣᱟ ᱠᱟᱛᱷᱟ ᱫᱚ ᱵᱷᱟᱹᱜᱤ ᱞᱮᱠᱟ ᱠᱤᱱ ᱵᱩᱡᱷᱟᱹᱣ ᱛᱤᱭᱟᱹᱜ ᱞᱮᱫᱟ᱾ ᱛᱮᱦᱮᱧ ᱫᱚ ᱫᱮᱞᱟ ᱮᱱ ᱫᱚ ᱩᱱᱠᱤᱱᱟᱜ ᱡᱤᱭᱚᱱ ᱪᱚᱨᱤᱛ ᱤᱫᱤ ᱠᱟᱛᱮ ᱢᱤᱫ ᱵᱟᱨ ᱠᱟᱛᱷᱟ ᱵᱚᱱ ᱵᱟᱰᱟᱭ ᱠᱟᱜ ᱞᱮᱜᱮ᱾ ᱩᱱᱠᱤᱱ ᱫᱚ ᱦᱩᱞᱜᱟᱹᱨᱤᱭᱟᱹ ᱩᱞᱜᱩᱞᱟᱱ ᱟᱹᱫᱤᱢ ᱵᱤᱨ ᱵᱤᱨᱥᱟᱹ ᱢᱩᱱᱰᱟᱹ ᱛᱤᱠᱤᱱ ᱜᱮ᱾ ᱡᱚᱦᱟᱨ ᱜᱮ, ᱥᱟᱱᱛᱟᱲ ᱡᱟᱹᱛᱤ ᱣᱮᱵ ᱫᱩᱱᱤᱭᱟᱹ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱵᱤᱨᱥᱟᱹ ᱡᱟᱱᱟᱢᱚᱜ ᱧᱤᱫᱟᱹ ᱮᱸᱜᱟᱛ ᱛᱮᱫ ᱯᱮᱭᱟ ᱤᱯᱤᱞ ᱮ ᱧᱮᱞᱟᱱ ᱛᱟᱦᱮᱸᱫ᱾ ᱩᱱ ᱨᱮᱜᱮ ᱢᱚᱱᱮ ᱨᱮᱫᱚ ᱦᱤᱸᱫᱤᱡ ᱥᱮᱴᱮᱨ ᱟᱫᱮ ᱛᱟᱦᱮᱸᱫ, ᱦᱚᱭᱛᱚ ᱡᱟᱱᱟᱢᱚᱜ ᱠᱟᱱ ᱜᱤᱫᱟᱹᱨ ᱫᱚ ᱢᱤᱫ ᱢᱟᱨᱟᱝ ᱦᱚᱲᱮ ᱵᱮᱱᱟᱣᱚᱜᱼᱟ, ᱱᱟᱜᱟᱢ ᱥᱟᱠᱟᱢ ᱨᱮ ᱡᱟᱭᱜᱟ ᱡᱚᱝ ᱫᱟᱲᱮᱭᱟᱜᱼᱟ᱾ ᱥᱟᱹᱨᱤ ᱛᱮᱦᱚᱸᱭ ᱡᱟᱱᱟᱢ ᱞᱮᱱᱟ ᱵᱤᱨ ᱵᱤᱨᱥᱟᱹ ᱢᱩᱱᱰᱟᱹ ᱜᱮ᱾ 1875 ᱥᱟᱞ ᱨᱮᱱᱟᱜ 15 ᱱᱚᱵᱷᱮᱢᱵᱚᱨ ᱮᱸᱜᱟᱛ ᱦᱚᱵᱚᱨ ᱢᱟᱨᱥᱟᱞ ᱞᱮᱱᱟ ᱵᱚᱥᱢᱚᱛᱟ ᱞᱮᱵᱮᱫ ᱛᱚᱨᱟ ᱜᱮ᱾ ᱢᱤᱫ ᱢᱩᱱᱰᱟᱹ ᱚᱲᱟᱜ ᱨᱮ ᱡᱟᱱᱟᱢ ᱛᱟᱭ᱾ ᱡᱷᱟᱲᱠᱷᱚᱸᱰ ᱯᱚᱱᱚᱛ ᱨᱮ ᱢᱮᱱᱟᱜ ᱨᱟᱺᱪᱤ ᱡᱮᱞᱟ ᱨᱮᱱᱟᱜ ᱠᱷᱩᱱᱴᱤ ᱥᱟᱵ ᱰᱤᱵᱤᱥᱚᱱ ᱨᱮ ᱢᱮᱱᱟᱜ ᱟᱹᱰᱠᱤ ᱵᱞᱚᱠ ᱨᱮᱱᱟᱜ ᱩᱞᱤ ᱟᱹᱛᱩ ᱨᱮᱠᱤᱱ ᱡᱟᱱᱟᱢ ᱞᱮᱱᱟ᱾ ᱟᱯᱟᱛ ᱧᱩᱛᱩᱢ ᱥᱩᱜᱽᱱᱟᱹ ᱢᱩᱱᱰᱟᱹ ᱟᱨ ᱮᱸᱜᱟᱛ ᱧᱩᱛᱩᱢ ᱫᱚ ᱠᱟᱹᱨᱢᱤ ᱢᱩᱱᱰᱟᱹ ᱛᱟᱦᱮᱸ ᱠᱟᱱᱟ᱾ ᱵᱤᱨᱥᱟᱹ ᱟᱯᱟᱛ ᱢᱤᱫ ᱨᱮᱸᱜᱮᱡ ᱦᱚᱲᱮ ᱛᱟᱦᱮᱸ ᱠᱟᱱ ᱨᱮᱦᱚᱸ ᱟᱹᱰᱤ ᱪᱤᱨᱜᱟᱹᱞᱟᱱ ᱦᱚᱲ ᱜᱮᱭ ᱛᱟᱦᱮᱸ ᱠᱟᱱᱟ᱾ ᱚᱱᱟᱛᱮ ᱚᱠᱟ ᱞᱮᱠᱟᱨᱮ ᱜᱤᱫᱟᱹᱨ ᱠᱚ ᱦᱚᱲ ᱠᱚ ᱦᱩᱭᱩᱜᱼᱟ, ᱚᱱᱟ ᱪᱮᱥᱴᱟ ᱫᱚ ᱛᱟᱦᱮᱸ ᱠᱟᱱ ᱛᱟᱭᱟ᱾ ᱵᱤᱨᱥᱟᱹᱭ ᱦᱟᱨᱟ ᱧᱚᱜ ᱮᱱ ᱠᱷᱟᱱ ᱚᱞᱚᱜ ᱟᱥᱲᱟ ᱛᱮᱠᱚ ᱵᱷᱮᱡᱟ ᱠᱮᱫᱮᱭᱟ᱾ ᱚᱱᱟ ᱫᱚ ᱛᱟᱦᱮᱸ ᱠᱟᱱᱟ ᱥᱟᱞᱜᱟ ᱟᱹᱛᱩ ᱨᱮᱱᱟᱜ LP ᱚᱞᱚᱜ ᱟᱥᱲᱟ ᱛᱮ᱾ ᱚᱱᱟ ᱛᱟᱭᱱᱚᱢ ᱫᱚ ᱠᱚᱱᱵᱷᱮᱱᱴ ᱥᱠᱩᱞ ᱛᱮ᱾ ᱠᱚᱱᱵᱷᱮᱱᱴ ᱥᱠᱩᱞ ᱨᱮ ᱯᱟᱲᱦᱟᱣᱚᱜ ᱠᱟᱱ ᱯᱟᱹᱴᱷᱩᱣᱟᱹ ᱠᱚᱫᱚ ᱟᱯᱱᱟᱨᱟᱜ ᱫᱷᱚᱨᱚᱢ ᱵᱟᱹᱜᱤ ᱠᱟᱛᱮ ᱠᱷᱨᱤᱥᱴᱟᱱ ᱫᱷᱚᱨᱚᱢ ᱠᱚ ᱦᱟᱛᱟᱣ ᱦᱚᱪᱚᱭᱮᱫ ᱠᱚ ᱛᱟᱦᱮᱸᱫ᱾ ᱚᱱᱟᱛᱮ ᱟᱹᱠᱤᱱ ᱦᱚᱸ ᱠᱷᱨᱤᱥᱴᱟᱱ ᱫᱷᱚᱨᱚᱢ ᱠᱤᱱ ᱦᱟᱛᱟᱣ ᱞᱮᱫ ᱛᱟᱦᱮᱸᱫ᱾ ᱢᱤᱫ ᱫᱤᱱ ᱥᱠᱩᱞ ᱨᱮᱱᱟᱜ ᱵᱟᱲᱜᱮ ᱵᱟᱜᱟᱱ ᱨᱮᱠᱚ ᱪᱟᱥ ᱦᱚᱪᱚ ᱠᱚ ᱞᱟᱹᱜᱤᱫ ᱪᱮᱛᱮᱛᱤᱭᱟᱹ ᱠᱚᱲᱟ ᱠᱚ ᱟᱬᱜᱚᱢ ᱠᱚ ᱚᱨ ᱦᱚᱪᱚ ᱟᱠᱟᱫ ᱠᱚᱣᱟ ᱰᱟᱹᱝᱨᱤ ᱠᱟᱰᱟ ᱛᱟᱱᱟᱜ ᱞᱮᱠᱟ᱾ ᱚᱱᱟ ᱫᱚ ᱵᱤᱨᱥᱟᱹ ᱵᱟᱝ ᱮ ᱠᱩᱥᱤᱭᱟᱫᱟ᱾ ᱚᱱᱟᱛᱮ ᱚᱱᱟ ᱵᱤᱨᱩᱫᱽ ᱨᱮ ᱠᱟᱛᱷᱟᱭ ᱨᱚᱲ ᱞᱮᱫᱟ᱾ ᱟᱨ ᱚᱱᱟ ᱠᱟᱛᱷᱟ ᱠᱚ ᱟᱸᱡᱚᱢ ᱠᱟᱛᱮ ᱚᱸᱰᱮᱱ ᱠᱚ ᱢᱟᱪᱮᱫ ᱠᱚ ᱵᱟᱝ ᱠᱚ ᱠᱩᱥᱤ ᱞᱮᱱᱛᱮ ᱵᱤᱨᱥᱟᱹ ᱫᱚ ᱚᱱᱟ ᱥᱠᱩᱞ ᱠᱷᱚᱱᱟᱜ ᱠᱚ ᱚᱪᱚᱜ ᱞᱮᱫᱮᱭᱟ᱾ ᱢᱤᱫ ᱚᱠᱛᱚ ᱵᱚᱥᱚᱜ ᱨᱩᱣᱟᱹᱛᱮ ᱦᱚᱲ ᱠᱚ ᱱᱟᱡᱮᱦᱟᱞ ᱪᱟᱵᱟ ᱞᱮᱱᱟ᱾ ᱡᱟᱦᱟᱱᱟᱜ ᱛᱟᱱᱟᱜ ᱞᱮᱠᱟ ᱪᱟᱨᱦᱟᱣ ᱯᱟᱥᱱᱟᱣᱚᱜ ᱠᱟᱱ ᱛᱟᱦᱮᱸᱫ᱾ ᱡᱮᱣᱮᱫ ᱨᱮᱱᱟᱜ ᱟᱸᱥ ᱜᱮ ᱵᱟᱝ ᱛᱟᱦᱮᱸ ᱠᱟᱱᱟ᱾ ᱱᱚᱝᱠᱟᱱ ᱦᱟᱞᱚᱛ ᱧᱮᱞ ᱠᱟᱛᱮ ᱵᱤᱨᱥᱟᱹ ᱛᱤᱠᱤᱱ ᱦᱚᱸ ᱢᱚᱱᱮᱨᱮ ᱥᱩᱠ ᱵᱟᱝ ᱠᱤᱱ ᱵᱩᱡᱷᱟᱹᱣ ᱞᱮᱫᱟ᱾ ᱚᱱᱟᱛᱮ ᱢᱤᱫ ᱫᱤᱱ ᱥᱮᱛᱟᱜ ᱩᱢ ᱯᱷᱟᱨᱪᱟ ᱠᱟᱛᱮ ᱨᱩᱣᱟᱹᱜ ᱠᱟᱱ ᱦᱚᱲ ᱠᱚ ᱡᱷᱚᱛᱚ ᱠᱤᱱ ᱡᱟᱣᱨᱟ ᱞᱮᱫ ᱠᱚᱣᱟ᱾ ᱵᱚᱸᱜᱟ ᱵᱩᱨᱩ ᱠᱚᱣᱟᱜ ᱧᱩᱛᱩᱢ ᱧᱩᱢ ᱠᱟᱛᱮ ᱨᱩᱣᱟᱹᱜ ᱠᱟᱱ ᱥᱟᱱᱟᱢ ᱦᱚᱲ ᱠᱚᱠᱤᱱ ᱛᱩᱱᱩᱢ ᱪᱟᱯᱚ ᱞᱮᱫ ᱠᱚᱣᱟ᱾ ᱟᱫᱚ ᱵᱤᱨᱥᱟᱹ ᱛᱤᱠᱤᱱᱟᱜ ᱚᱱᱟ ᱪᱟᱯᱩ ᱡᱚᱴᱮᱫ ᱜᱮ ᱨᱟᱱ ᱞᱮᱠᱟᱭ ᱠᱟᱹᱢᱤ ᱞᱮᱫ ᱛᱮ ᱥᱟᱱᱟᱢ ᱠᱚᱠᱚ ᱵᱮᱥ ᱩᱛᱟᱹᱨ ᱞᱮᱱᱟ᱾ ᱦᱚᱲ ᱠᱚ ᱟᱫᱚ ᱤᱱᱟᱹ ᱦᱤᱞᱚᱜ ᱠᱷᱚᱱ ᱜᱮ ᱵᱤᱨᱥᱟᱹ ᱛᱤᱠᱤᱱ ᱫᱚ ᱵᱤᱨᱥᱤᱧ ᱵᱷᱚᱜᱚᱵᱟᱱ ᱢᱮᱱᱛᱮ ᱠᱚ ᱢᱟᱱᱟᱣ ᱞᱮᱫ ᱠᱤᱱᱟ᱾ ᱫᱤᱥᱚᱢ ᱢᱟ ᱛᱟᱦᱮᱸ ᱠᱟᱱᱟ ᱤᱝᱨᱮᱡᱽ ᱠᱚᱣᱟᱜ ᱜᱚᱵᱚᱞ ᱨᱮ, ᱚᱱᱟᱛᱮ ᱥᱚᱨᱠᱟᱨ ᱦᱚᱸ ᱵᱨᱤᱴᱤᱥ ᱜᱮ᱾ ᱵᱨᱤᱴᱤᱥ ᱥᱚᱨᱠᱟᱨ ᱦᱚᱲ ᱦᱚᱯᱚᱱ ᱠᱚ ᱪᱮᱛᱟᱱ ᱨᱮ ᱟᱹᱰᱤ ᱨᱚᱠᱚᱢ ᱱᱟᱦᱟᱪᱟᱨ ᱠᱟᱹᱢᱤᱭ ᱠᱟᱹᱢᱤᱭᱮᱫ ᱛᱟᱦᱮᱸᱫ, ᱡᱟᱦᱟᱸ ᱫᱚ ᱢᱮᱫ ᱛᱮ ᱵᱟᱝ ᱥᱟᱦᱟᱣᱚᱜ ᱠᱟᱱ ᱞᱮᱠᱟᱱᱟᱜ ᱜᱮ᱾ ᱦᱚᱲ ᱦᱚᱯᱚᱱ ᱠᱚ ᱴᱷᱮᱱ ᱠᱷᱚᱱ ᱟᱹᱰᱤ ᱰᱷᱮᱨ ᱰᱷᱮᱨ ᱠᱷᱟᱡᱽᱱᱟ ᱠᱚ ᱦᱟᱛᱟᱣᱮᱫ ᱛᱟᱦᱮᱸᱫ᱾ ᱱᱚᱛᱮ ᱡᱚᱢᱟᱜ ᱵᱟᱝ ᱠᱩᱲᱟᱹᱜ ᱠᱟᱱ ᱨᱮᱦᱚᱸ ᱠᱷᱟᱡᱽᱱᱟ ᱫᱚ ᱮᱢ ᱜᱮ ᱦᱩᱭᱩᱜ ᱠᱟᱱ ᱛᱟᱦᱮᱸᱫ᱾ ᱡᱟᱦᱟᱸᱭ ᱠᱚ ᱵᱟᱝ ᱠᱚ ᱮᱢ ᱫᱟᱲᱮᱭᱟᱜ ᱠᱟᱱ ᱛᱟᱦᱮᱸᱫ, ᱩᱱᱠᱩ ᱴᱷᱮᱱ ᱠᱷᱚᱱᱟᱜ ᱫᱚ ᱡᱳᱨ ᱠᱟᱛᱮ ᱛᱷᱟᱹᱨᱤ ᱵᱟᱹᱴᱤ ᱟᱨ ᱵᱟᱝ ᱢᱮᱨᱚᱢ ᱰᱟᱹᱝᱨᱤ ᱠᱚᱦᱚᱸ ᱠᱚ ᱤᱫᱤᱭᱮᱫ ᱠᱚ ᱛᱟᱦᱮᱸᱫ, ᱟᱨ ᱵᱟᱝ ᱨᱮᱫᱚ ᱦᱚᱲ ᱠᱚᱦᱚᱸ ᱠᱚ ᱥᱟᱵ ᱤᱫᱤᱭᱮᱫ ᱠᱚ ᱛᱟᱦᱮᱸ ᱠᱟᱱᱟ᱾ ᱱᱚᱝᱠᱟᱱ ᱱᱟᱦᱟᱪᱟᱨ ᱜᱷᱚᱴᱚᱱ ᱠᱚ ᱧᱮᱞ ᱠᱟᱛᱮ ᱵᱤᱨᱥᱟᱹ ᱛᱤᱠᱤᱱ ᱵᱟᱝ ᱠᱤᱱ ᱥᱟᱦᱟᱣ ᱫᱟᱲᱮᱭᱟᱫᱟ᱾ ᱵᱩᱡᱷᱟᱹᱣ ᱞᱮᱫ ᱟᱹᱠᱤᱱ, ᱟᱯᱱᱟᱨᱟᱜ ᱫᱷᱚᱨᱚᱢ ᱠᱷᱚᱱ ᱫᱷᱚᱨᱚᱢ ᱫᱚ ᱵᱟᱝ, ᱟᱯᱱᱟᱨᱟᱜ ᱥᱟᱶᱛᱟ ᱠᱷᱚᱱ ᱥᱟᱶᱛᱟ ᱫᱚ ᱵᱟᱝ᱾ ᱚᱱᱟᱛᱮ ᱠᱷᱨᱤᱥᱴᱟᱱ ᱫᱷᱚᱨᱚᱢ ᱵᱟᱹᱜᱤ ᱠᱟᱛᱮ ᱥᱟᱨᱱᱟ ᱫᱷᱚᱨᱚᱢ ᱛᱮᱠᱤᱱ ᱛᱟᱲᱟᱢ ᱞᱮᱫᱟ ᱟᱨ ᱦᱚᱲ ᱠᱚᱦᱚᱸ ᱠᱤᱱ ᱦᱩᱸᱥᱤᱭᱟᱹᱨ ᱞᱮᱫ ᱠᱚᱣᱟ᱾ ᱦᱚᱲ ᱠᱚᱠᱤᱱ ᱵᱩᱡᱷᱟᱹᱣ ᱞᱮᱫ ᱠᱚᱣᱟ, ᱠᱷᱟᱡᱽᱱᱟ ᱟᱞᱚ ᱯᱮ ᱮᱢᱟ ᱢᱮᱱᱛᱮ᱾ ᱱᱚᱣᱟ ᱫᱚ ᱟᱵᱚᱣᱟᱜ ᱨᱟᱡᱽ ᱠᱟᱱᱟ, ᱟᱵᱚᱣᱟᱜ ᱫᱤᱥᱚᱢ ᱠᱟᱱᱟ, ᱟᱵᱚᱣᱟᱜ ᱚᱛ ᱦᱟᱥᱟ, ᱵᱤᱨ ᱵᱩᱨᱩ, ᱱᱟᱹᱭ ᱜᱟᱰᱟ ᱡᱚᱛᱚ ᱢᱟ ᱟᱵᱚᱣᱟᱜ ᱠᱟᱱᱟ᱾ ᱟᱠᱚᱣᱟᱜ ᱟᱠᱟᱫ ᱟᱠᱚ, ᱟᱠᱚᱣᱟᱜ ᱵᱤᱨ ᱵᱩᱨᱩ, ᱱᱟᱹᱭ ᱜᱟᱰᱟ ᱟᱠᱟᱫ ᱟᱠᱚ᱾ ᱱᱚᱣᱟ ᱫᱚ ᱫᱮᱞᱟ ᱞᱟᱹᱲᱦᱟᱹᱭ ᱠᱟᱛᱮ ᱵᱚ ᱟᱵᱚᱣᱟᱜ ᱨᱩᱣᱟᱹᱲᱟ᱾ ᱱᱚᱝᱠᱟᱱ ᱦᱩᱞᱥᱟᱹᱭ ᱟᱲᱟᱝ ᱢᱟᱹᱱᱢᱤ ᱠᱚᱴᱷᱮᱱ ᱠᱤᱱ ᱯᱟᱥᱱᱟᱣ ᱞᱮᱫᱟ᱾ ᱵᱤᱨᱥᱟᱹ ᱛᱤᱠᱤᱱ ᱫᱚ ᱦᱚᱲ ᱠᱚᱴᱷᱮᱱ ᱵᱷᱚᱜᱚᱵᱟᱱ ᱞᱮᱠᱟᱱ ᱦᱚᱲ ᱠᱤᱱ ᱛᱟᱦᱮᱸ ᱠᱟᱱᱛᱮ, ᱟᱹᱠᱤᱱᱟᱜ ᱱᱚᱝᱠᱟᱱ ᱦᱩᱞᱥᱟᱹᱭ ᱟᱲᱟᱝ ᱟᱸᱡᱚᱢ ᱛᱚᱨᱟ ᱜᱮ ᱦᱚᱲ ᱠᱚᱦᱚᱸ ᱠᱚ ᱡᱩᱢᱤᱫ ᱞᱮᱱᱟ᱾ ᱡᱟᱱᱟᱢ ᱡᱟᱹᱛᱤ ᱫᱩᱜ ᱫᱚᱦᱚᱭ ᱞᱟᱹᱜᱤᱫ ᱞᱟᱹᱲᱦᱟᱹᱭ ᱨᱮᱠᱚ ᱫᱚᱱ ᱠᱷᱟᱸᱡᱚ ᱞᱮᱱᱟ᱾ ᱵᱨᱤᱴᱤᱥ ᱥᱚᱨᱠᱟᱨᱟᱜ ᱠᱟᱹᱢᱤ ᱦᱚᱨᱟ ᱨᱮ ᱡᱟᱸᱜᱮ ᱫᱟᱨᱟᱢ ᱠᱚ ᱟᱹᱜᱩ ᱞᱮᱫᱟ ᱟᱨ ᱱᱚᱣᱟ ᱠᱟᱹᱢᱤ ᱠᱚ ᱡᱮ ᱵᱤᱨᱥᱟᱹ ᱦᱚᱛᱮᱡ ᱛᱮ ᱦᱩᱭᱩᱜ ᱠᱟᱱᱟ, ᱚᱱᱟ ᱫᱚ ᱵᱨᱤᱴᱤᱥ ᱥᱚᱨᱠᱟᱨ ᱮ ᱵᱟᱰᱟᱭ ᱛᱤᱭᱟᱹᱜ ᱞᱮᱫᱟ᱾ ᱵᱤᱨᱥᱟᱹ ᱛᱤᱠᱤᱱ ᱪᱮᱛᱟᱱ ᱨᱮ ᱵᱨᱤᱴᱤᱥ ᱠᱚᱣᱟᱜ ᱟᱹᱰᱤ ᱛᱮᱫ ᱨᱟᱹᱜᱤ ᱨᱟᱠᱟᱵ ᱞᱮᱱᱟ᱾ ᱚᱱᱟᱛᱮ ᱵᱨᱤᱴᱤᱥ ᱠᱚ ᱯᱩᱞᱤᱥ ᱟᱨ ᱵᱟᱱᱫᱩᱠ ᱟᱛᱮ ᱠᱚ ᱥᱮᱸᱫᱽᱨᱟ ᱠᱮᱫ ᱠᱤᱱᱟ᱾ ᱱᱚᱝᱠᱟᱛᱮ ᱵᱤᱨᱥᱟᱹ ᱨᱮᱱ 15 ᱦᱚᱲ ᱦᱩᱞᱜᱟᱹᱨᱤᱭᱟᱹ ᱠᱚᱫᱚ ᱠᱚ ᱡᱤᱦᱟᱹᱞ ᱞᱮᱫ ᱠᱚ ᱛᱟᱦᱮᱸᱫ᱾ 2 ᱥᱮᱨᱢᱟ ᱞᱟᱹᱜᱤᱫ᱾ 1897 ᱥᱟᱞ ᱨᱮᱫᱚ ᱤᱝᱞᱮᱱᱰ ᱨᱤᱱᱤᱡ ᱨᱟᱹᱱᱤᱭᱟᱜ ᱥᱟᱢᱟᱱᱚᱢ 100 ᱵᱟᱹᱪᱷᱨᱤ ᱛᱟᱦᱮᱸ ᱠᱟᱱᱛᱮ ᱩᱱᱠᱩ ᱠᱚᱫᱚ ᱠᱚ ᱟᱲᱟᱜ ᱞᱮᱫ ᱠᱚ ᱛᱟᱦᱮᱸᱫ᱾ ᱤᱝᱨᱮᱡᱽ ᱥᱚᱨᱠᱟᱨᱟᱜ ᱱᱟᱦᱟᱪᱟᱨ ᱠᱚᱪᱞᱚᱱ ᱠᱟᱹᱢᱤ ᱫᱚ ᱚᱱᱠᱟ ᱜᱮ ᱛᱟᱦᱮᱸ ᱠᱟᱱᱟ᱾ ᱚᱱᱟᱛᱮ ᱵᱤᱨᱥᱟᱹ ᱛᱤᱠᱤᱱ ᱦᱚᱸ ᱟᱨᱦᱚᱸ ᱦᱚᱲ ᱠᱚᱠᱤᱱ ᱡᱩᱢᱤᱫ ᱠᱮᱫ ᱠᱚᱣᱟ᱾ 1897 ᱨᱮᱱᱟᱜ 11 ᱟᱜᱚᱥᱴ ᱦᱤᱞᱚᱜ ᱫᱚ ᱵᱤᱨᱥᱟᱹ ᱛᱤᱠᱤᱱ 400 ᱟᱜᱼᱥᱟᱨ ᱛᱮ ᱥᱟᱡᱟᱣ ᱩᱞᱜᱩᱞᱟᱹᱱ ᱵᱤᱨ ᱠᱚ ᱟᱛᱮᱫ ᱛᱷᱟᱱᱟ ᱚᱲᱟᱜ ᱠᱚ ᱟᱛᱟᱨ ᱟᱫᱟ, ᱪᱟᱨᱪ ᱚᱲᱟᱜ ᱠᱚ ᱟᱛᱟᱨ ᱟᱫᱟ᱾ ᱥᱤᱧ ᱧᱤᱫᱟᱹ ᱟᱸᱜᱟ ᱟᱹᱭᱩᱵ ᱠᱚ ᱢᱤᱫᱩᱱ ᱢᱤᱪᱷᱤᱞ ᱞᱮᱫᱟ᱾ ᱨᱟᱵᱟᱝ ᱡᱟᱹᱯᱩᱫ ᱥᱤᱛᱩᱝ ᱞᱚᱞᱚ ᱫᱮᱭᱟ ᱠᱟᱛᱮ ᱠᱚ ᱞᱟᱜᱟᱣ ᱟᱠᱟᱱ ᱛᱟᱦᱮᱸᱫ᱾ ᱥᱟᱢᱟᱝ ᱫᱟᱯᱨᱟᱢ ᱠᱚ ᱞᱟᱹᱲᱦᱟᱹᱭ ᱞᱮᱱᱟ᱾ ᱢᱩᱪᱟᱹᱫ ᱨᱮᱫᱚ ᱥᱟᱦᱮᱵ ᱯᱷᱟᱹᱫ ᱜᱮᱠᱚ ᱥᱟᱦᱟ ᱯᱟᱹᱪᱷᱞᱟᱹ ᱞᱮᱱᱛᱮ ᱛᱩᱯᱩᱫ ᱫᱚ ᱦᱟᱹᱯᱤ ᱞᱮᱱᱟ᱾ ᱩᱞ ᱥᱮᱸᱜᱮᱞ ᱛᱟᱹᱦᱩ ᱥᱟᱞᱜᱟᱣ ᱞᱮᱱᱟ᱾ ᱵᱤᱨᱥᱟᱹ ᱛᱤᱠᱤᱱ ᱟᱹᱰᱤ ᱠᱤᱱ ᱨᱟᱸᱜᱟᱣ ᱞᱮᱱᱛᱮ ᱦᱚᱲ ᱠᱚᱠᱤᱱ ᱡᱩᱢᱤᱫ ᱞᱮᱫ ᱠᱚᱣᱟ᱾ ᱟᱨ ᱱᱚᱛᱮ ᱵᱨᱤᱴᱤᱥ ᱥᱚᱨᱠᱟᱨ ᱦᱚᱸ ᱯᱷᱟᱹᱫ ᱠᱚ ᱟᱨ ᱯᱩᱞᱤᱥ ᱠᱚ ᱟᱛᱮ ᱵᱤᱨᱥᱟᱹ ᱛᱤᱠᱤᱱ ᱠᱚ ᱯᱟᱸᱡᱟ ᱵᱟᱲᱟᱭᱮᱫ ᱠᱤᱱ ᱛᱟᱦᱮᱸᱫ᱾ ᱵᱤᱨᱥᱟᱹ ᱥᱟᱵᱮ ᱞᱟᱹᱜᱤᱫ ᱥᱚᱨᱠᱟᱨ 500 ᱴᱟᱠᱟ ᱥᱤᱨᱯᱟᱹ ᱮᱢᱚᱜ ᱞᱟᱹᱜᱤᱫ ᱦᱚᱸᱭ ᱞᱟᱹᱭ ᱵᱟᱲᱟ ᱠᱮᱫᱟ᱾ 1900 ᱥᱟᱞ ᱨᱮᱱᱟᱜ ᱯᱷᱮᱵᱽᱨᱩᱣᱟᱨᱤ ᱢᱟᱥ ᱧᱤᱫᱟᱹ ᱵᱤᱨᱥᱟᱹ ᱛᱤᱠᱤᱱ ᱫᱚ ᱪᱚᱠᱨᱚᱫᱷᱚᱨᱯᱩᱨ ᱥᱩᱨ ᱥᱚᱨᱛᱟ ᱵᱩᱨᱩ ᱨᱮᱠᱤᱱ ᱡᱟᱹᱯᱤᱫ ᱟᱱ ᱛᱟᱦᱮᱸᱫ᱾ ᱡᱟᱹᱯᱤᱫ ᱟᱠᱟᱫ ᱚᱠᱛᱚ ᱜᱮ 15 ᱦᱚᱲᱛᱮ ᱵᱤᱨᱥᱟᱹ ᱛᱤᱠᱤᱱ ᱫᱚᱠᱚ ᱥᱟᱵ ᱞᱮᱫ ᱠᱤᱱ ᱛᱟᱦᱮᱸᱫ᱾ ᱫᱚᱥᱟᱨ ᱦᱤᱞᱚᱜ ᱫᱚ ᱩᱱᱠᱤᱱ ᱥᱤᱝᱵᱷᱩᱢ ᱰᱮᱯᱩᱴᱤ ᱠᱚᱢᱤᱥᱚᱱᱟᱨ ᱴᱷᱮᱱ ᱠᱚ ᱪᱟᱞ ᱞᱮᱫ ᱠᱤᱱᱟ᱾ ᱚᱸᱰᱮ ᱠᱷᱚᱱᱟᱜ ᱦᱟᱡᱟᱨᱤᱵᱟᱜᱽ, ᱟᱨᱦᱚᱸ ᱚᱸᱰᱮ ᱠᱷᱚᱱᱟᱜ ᱨᱟᱺᱪᱤ ᱡᱮᱦᱮᱞ ᱠᱷᱟᱱᱟ ᱛᱮᱠᱚ ᱨᱩᱣᱟᱹᱲ ᱟᱹᱜᱩ ᱞᱮᱫ ᱠᱤᱱᱟ᱾ ᱟᱹᱰᱤ ᱥᱟᱥᱮᱛ ᱨᱮᱠᱚ ᱫᱚᱦᱚ ᱞᱮᱫ ᱠᱤᱱᱟ᱾ ᱚᱱᱟᱛᱮ ᱫᱤᱱ ᱫᱤᱱ ᱟᱹᱠᱤᱱᱟᱜ ᱦᱚᱲᱢᱚ ᱵᱟᱹᱲᱤᱡ ᱥᱮᱫ ᱪᱟᱞᱟᱜ ᱠᱟᱱ ᱛᱟᱦᱮᱸᱫ᱾ ᱡᱚᱢ ᱧᱩ ᱨᱮᱱᱟᱜ ᱦᱚᱸ ᱴᱷᱤᱠᱟᱹᱱ ᱜᱮ ᱵᱟᱹᱱᱩᱜ, ᱟᱨ ᱱᱚᱛᱮ ᱱᱟᱦᱟᱪᱟᱨ ᱠᱚᱪᱞᱚᱱ᱾ ᱚᱱᱟᱛᱮ 8 ᱡᱩᱱ ᱟᱹᱠᱤᱱᱟᱜ ᱦᱚᱲᱢᱚ ᱛᱟᱹᱦᱩ ᱜᱮ ᱵᱟᱹᱲᱤᱡ ᱤᱫᱤᱭᱮᱱᱟ᱾ ᱟᱨ 1900 ᱥᱟᱞ ᱨᱮᱱᱟᱜ ᱜᱮ 9 ᱡᱩᱱ ᱵᱟᱹᱥᱭᱟᱹᱢ 9 ᱴᱟᱲᱟᱝ ᱞᱮᱠᱟ ᱫᱚ ᱟᱹᱫᱤᱢ ᱡᱟᱹᱛᱤ ᱨᱮᱱ ᱢᱟᱨᱟᱝ ᱩᱞᱜᱩᱞᱟᱹᱱ ᱦᱩᱞᱜᱟᱹᱨᱤᱭᱟᱹ ᱫᱚ 25 ᱩᱢᱮᱨ ᱨᱮᱜᱮ ᱱᱚᱣᱟ ᱫᱷᱩᱲᱤ ᱫᱷᱟᱹᱨᱛᱤ ᱡᱟᱭᱡᱩᱜᱽ ᱞᱟᱹᱜᱤᱫ ᱠᱤᱱ ᱵᱟᱹᱜᱤ ᱥᱟᱹᱨᱤᱭᱟᱫᱟ᱾ ᱵᱟᱰᱟᱭᱚᱜ ᱠᱟᱱᱟ ᱵᱟᱝᱢᱟ ᱵᱨᱤᱴᱤᱥ ᱥᱚᱨᱠᱟᱨ ᱫᱚ ᱵᱤᱨᱥᱟᱹ ᱛᱤᱠᱤᱱ ᱫᱚ ᱵᱤᱥ ᱮᱢ ᱠᱟᱛᱮ ᱮ ᱜᱚᱡ ᱜᱤᱰᱤ ᱠᱟᱫ ᱠᱤᱱᱟ᱾ ᱱᱟᱦᱟᱜ ᱵᱤᱨᱥᱟᱹ ᱛᱤᱠᱤᱱ ᱫᱤᱥᱟᱹ ᱠᱟᱛᱮ ᱟᱹᱰᱤᱜᱟᱱ ᱡᱟᱭᱜᱟ, ᱠᱚᱞᱮᱡᱽ, ᱤᱭᱩᱱᱤᱵᱷᱟᱨᱥᱤᱴᱤ, ᱮᱭᱟᱨᱯᱳᱨᱴ, ᱥᱴᱮᱰᱤᱭᱟᱢ ᱟᱹᱠᱤᱱᱟᱜ ᱧᱩᱛᱩᱢ ᱛᱮ ᱧᱩᱢ ᱦᱟᱞᱟᱝ ᱟᱠᱟᱱᱟ᱾ ᱵᱷᱟᱜᱽᱣᱟᱱ ᱵᱤᱨᱥᱟᱹ ᱢᱩᱱᱰᱟᱹ ᱛᱤᱠᱤᱱ ᱱᱤᱛ ᱟᱵᱚ ᱠᱚ ᱛᱟᱞᱟᱨᱮ ᱵᱟᱹᱱᱩᱜ ᱠᱤᱱ ᱨᱮᱦᱚᱸ, ᱟᱹᱠᱤᱱᱟᱜ ᱠᱟᱹᱢᱤ ᱠᱟᱨᱫᱷᱟᱹᱱᱤ ᱛᱟᱞᱟᱛᱮ ᱟᱵᱚ ᱠᱚᱴᱷᱮᱱ ᱡᱟᱭᱡᱩᱜᱽ ᱡᱮᱣᱮᱫ ᱠᱤᱱ ᱛᱟᱦᱮᱱᱟ᱾ ᱚᱱᱟᱛᱮ ᱟᱹᱠᱤᱱᱟᱜ ᱡᱟᱱᱟᱢ ᱢᱟᱦᱟ ᱡᱟᱛᱮ ᱥᱚᱱᱮᱨ ᱦᱚᱨᱚᱯ ᱛᱮ ᱛᱚᱞ ᱩᱨᱤᱡᱚᱜ ᱢᱟ ᱢᱮᱱᱛᱮ ᱵᱷᱟᱨᱚᱛ ᱥᱚᱨᱠᱟᱨ ᱦᱚᱸ ᱡᱷᱟᱲᱠᱷᱚᱸᱰ ᱫᱤᱥᱚᱢ ᱫᱚ 15 ᱱᱚᱵᱷᱮᱢᱵᱚᱨ 2000 ᱥᱟᱞ ᱨᱮᱠᱤᱱ ᱵᱮᱨᱮᱫ ᱞᱮᱫᱼᱟ᱾ ᱢᱟ ᱮᱱᱠᱷᱟᱱ ᱱᱟᱯᱟᱭ ᱛᱟᱦᱮᱱ ᱛᱟᱵᱚᱱ ᱯᱮ ᱟᱨ ᱥᱟᱱᱛᱟᱲ ᱡᱟᱹᱛᱤ ᱯᱟᱦᱴᱟ ᱠᱷᱚᱱ ᱡᱚᱦᱟᱨ᱾